हम लोग ईसाई आदिवासी के खिलाफ हैं। ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱜᱟᱞᱢᱟᱨᱟᱜᱼᱟ ᱱᱩᱭ ᱥᱟᱞᱠᱷᱟᱱ ᱢᱩᱨᱢᱩ ᱥᱟᱶᱛᱮ, ᱡᱟᱦᱟᱸ ᱫᱚ ᱤᱥᱟᱹᱭ ᱵᱤᱨᱩᱫᱽ ᱨᱮ ᱨᱚᱲ ᱟᱠᱟᱫ᱾ ᱪᱮᱫᱟᱜ ᱮᱱᱛᱮ ᱱᱚᱣᱟ ᱵᱷᱤᱰᱤᱭᱳ ᱨᱮ ᱨᱚᱲ ᱦᱚᱪᱚᱭᱮᱫ ᱠᱟᱱᱟ, "ᱦᱟᱢ ᱞᱳᱜ ᱤᱥᱟᱭ ᱟᱹᱫᱤᱵᱟᱹᱥᱤ ᱠᱮ ᱠᱷᱤᱞᱟᱯ ᱦᱮ", ᱚᱱᱠᱟ ᱟᱠᱟᱫᱟ᱾ ᱟᱫᱚ ᱱᱤᱭᱟᱹ ᱨᱮᱭᱟᱜ ᱠᱚᱜᱮ ᱮᱦᱚᱵ ᱠᱷᱚᱱ ᱢᱩᱪᱟᱹᱫ ᱦᱟᱹᱵᱤᱡ ᱱᱩᱭ ᱨᱤᱯᱞᱟᱭ ᱵᱚᱱ ᱮᱢᱟᱣᱟᱭᱟ᱾ ᱪᱮᱫᱟᱜ ᱮᱱᱛᱮ ᱤᱥᱟᱹᱭ ᱦᱚᱲ ᱵᱤᱨᱩᱫᱽ ᱨᱮ ᱨᱚᱲ ᱠᱟᱜ ᱠᱷᱟᱹᱛᱤᱨ ᱛᱮ ᱡᱟᱹᱨᱩᱲ ᱜᱮ ᱱᱩᱭ ᱨᱤᱯᱞᱟᱭ ᱵᱚᱱ ᱮᱢᱟᱣᱟᱭᱟ᱾ ᱟᱫᱚ ᱱᱤᱭᱟᱹ ᱪᱮᱱᱮᱞ ᱨᱮ ᱡᱟᱦᱟᱸᱭ ᱜᱮ ᱡᱚᱲᱟᱣ ᱟᱠᱟᱱ ᱦᱚᱲ ᱮᱦᱚᱵ ᱠᱷᱚᱱ ᱢᱩᱪᱟᱹᱫ ᱦᱟᱹᱵᱤᱡ ᱛᱮ ᱧᱮᱞ ᱯᱩᱨᱟᱹᱣ ᱞᱟᱹᱜᱤᱫ ᱛᱮ ᱟᱯᱮ ᱴᱷᱮᱱ ᱱᱮᱦᱚᱨᱤᱧ ᱫᱚᱦᱚᱭᱮᱫ ᱠᱟᱱᱟ, ᱵᱤᱱᱟᱹ ᱥᱠᱤᱯ ᱠᱟᱛᱮ ᱵᱚᱱ ᱟᱸᱡᱚᱢᱟ᱾ ᱟᱫᱚ ᱟᱞᱚ ᱵᱚᱱ ᱠᱟᱴᱟᱣ ᱡᱟᱦᱟᱱ ᱢᱟ᱾ ᱟᱫᱚ ᱵᱷᱤᱰᱤᱭᱳ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ हम लोग ईसाई आदिवासी के खिलाफ हैं। ᱛᱚ ᱟᱸᱡᱚᱢ ᱠᱮᱫᱟ ᱵᱚᱱ ᱥᱟᱞᱠᱷᱟᱱ ᱢᱩᱨᱢᱩ ᱪᱮᱫ ᱮ ᱨᱚᱲ ᱦᱚᱪᱚᱭᱮᱫ ᱠᱟᱱᱟ, ᱟᱵᱚ ᱤᱥᱟᱹᱭ ᱦᱚᱲ ᱵᱤᱨᱩᱫᱽ ᱨᱮ ᱢᱮᱱᱟᱭᱟ᱾ ᱮᱱᱛᱮ ᱟᱵᱚ ᱤᱥᱟᱹᱭ ᱦᱚᱲ ᱫᱚ ᱮᱱᱛᱮ ᱪᱮᱫ ᱤᱭᱟᱹᱛᱮ ᱵᱟᱝ ᱵᱤᱨᱩᱫᱽ ᱨᱮ ᱢᱮᱱᱟᱭ, ᱱᱚᱣᱟ ᱫᱚ ᱟᱫᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱚᱱ ᱵᱩᱡᱷᱟᱹᱣᱟ ᱦᱟᱸᱜ᱾ ᱟᱫᱚ ᱮᱱᱛᱮ ᱨᱮᱦᱚᱸ ᱤᱧ ᱟᱢ ᱱᱚᱣᱟᱧ ᱢᱮᱛᱟᱢ ᱠᱟᱱᱟ, ᱡᱮᱢᱚᱱ ᱞᱩᱛᱩᱨ ᱰᱷᱟᱞᱠᱟ ᱠᱟᱛᱮᱢ ᱟᱸᱡᱚᱢ᱾ ᱟᱢᱜᱮ ᱠᱷᱩᱫ ᱤᱥᱟᱹᱭ ᱦᱚᱲ ᱵᱤᱨᱩᱫᱽ ᱨᱮ ᱵᱷᱤᱰᱤᱭᱳᱢ ᱵᱮᱱᱟᱣᱮᱫ ᱠᱟᱱᱟ, ᱟᱢᱜᱮ ᱤᱥᱟᱹᱭ ᱦᱚᱲ ᱵᱤᱨᱩᱫᱽ ᱨᱮ ᱢᱮᱱᱟᱢᱟ, ᱟᱫᱚ ᱪᱤᱠᱟᱛᱮ ᱟᱞᱮ ᱟᱢ ᱞᱮ ᱥᱟᱯᱳᱨᱴ ᱠᱮᱢᱟ? ᱮᱱᱛᱮ ᱟᱢ ᱢᱟ ᱟᱞᱮ ᱨᱮᱱ ᱵᱤᱨᱩᱫᱽ ᱠᱟᱱᱟᱢ, ᱟᱨ ᱟᱞᱮ ᱨᱮᱱ ᱵᱤᱨᱩᱫᱽ ᱠᱟᱱ ᱠᱷᱟᱡ ᱫᱚ ᱟᱢ ᱫᱚ ᱪᱤᱠᱟᱛᱮ ᱟᱢ ᱞᱮ ᱥᱟᱯᱳᱨᱴ ᱟᱢᱟ? ᱦᱟᱸ, ᱱᱚᱣᱟ ᱵᱩᱡᱷᱟᱹᱣ ᱠᱟᱜ ᱢᱮ ᱥᱮᱱ᱾ ᱢᱮᱱᱠᱷᱟᱱ ᱟᱢ ᱫᱚ ᱡᱚᱛᱚ ᱦᱚᱲ ᱫᱩᱞᱟᱹᱲ ᱠᱚᱛᱟᱢ ᱡᱟᱹᱨᱩᱲᱟ, ᱡᱚᱛᱚ ᱦᱚᱲ ᱟᱢ ᱫᱚ ᱩᱱᱠᱩ ᱜᱚᱨᱟ ᱥᱟᱶᱦᱟ ᱠᱚᱛᱟᱢ ᱡᱟᱹᱨᱩᱲᱟ᱾ ᱮᱱᱛᱮ ᱟᱢ ᱫᱚ ᱢᱤᱫ ᱱᱮᱛᱟ ᱠᱟᱱᱟᱢ, ᱟᱨ ᱟᱢ ᱢᱟ ᱵᱟᱝ, ᱤᱥᱟᱹᱭ ᱦᱚᱲ ᱵᱤᱨᱩᱫᱽ ᱨᱮ ᱵᱷᱤᱰᱤᱭᱳ ᱵᱮᱱᱟᱜ ᱠᱟᱱᱟ, ᱤᱥᱟᱹᱭ ᱦᱚᱲ ᱵᱤᱨᱩᱫᱽ ᱨᱮᱜᱮᱢ ᱨᱚᱲᱮᱫ ᱠᱟᱱᱟ᱾ ᱟᱨᱮ ᱭᱟᱨ, ᱟᱢ ᱫᱚ ᱚᱠᱟ ᱞᱮᱠᱟᱱ ᱱᱮᱛᱟᱢ ᱦᱩᱭᱱᱟ? ᱱᱚᱜᱼᱚ ᱱᱚᱝᱠᱟᱱ ᱠᱚ ᱢᱮᱛᱟᱣ ᱠᱚᱣᱟ ᱱᱮᱛᱟ, ᱦᱟᱸ? ᱵᱤᱨᱩᱫᱽ ᱣᱟᱞᱟ᱾ ᱚᱱᱟ ᱤᱭᱟᱹ ᱛᱮᱜᱮ ᱵᱟᱝ ᱟᱞᱮ ᱫᱚ ᱚᱞ ᱪᱤᱠᱤ ᱵᱟᱞᱮ ᱥᱟᱯᱳᱨᱴ ᱠᱟᱱᱟ, ᱵᱩᱡᱷᱟᱹᱣ? ᱡᱚᱛᱚ ᱦᱚᱲ ᱠᱚ ᱥᱟᱶᱛᱮ ᱫᱩᱞᱟᱹᱲ ᱢᱟ ᱵᱟᱹᱱᱩᱜ ᱛᱟᱢᱟ ᱟᱢ ᱢᱟ, ᱟᱢ ᱢᱟ ᱵᱚᱨᱪᱚᱢ ᱤᱫᱽᱨᱤᱣ ᱠᱚ ᱠᱟᱱ ᱤᱥᱟᱹᱭ ᱦᱚᱲ ᱢᱟ᱾ ᱚᱠᱚᱭ ᱟᱢᱟᱜ ᱯᱟᱹᱨᱥᱤ ᱫᱚᱭ ᱥᱟᱯᱳᱨᱴ ᱛᱟᱢᱟ, ᱦᱟᱸ? ᱱᱚᱝᱠᱟ ᱫᱚ ᱤᱥᱟᱹᱭ ᱦᱚᱲ ᱠᱚ ᱥᱟᱯᱳᱨᱴ ᱛᱟᱢᱟ ᱟᱢᱟᱜ ᱯᱟᱹᱨᱥᱤ? ईसाई मिशनरीज आदिवासी को ईसाई बना के। ᱤᱥᱟᱭ ᱢᱤᱥᱚᱱᱟᱨᱤ, ᱤᱥᱟᱭ ᱟᱹᱫᱤᱵᱟᱹᱥᱤ ᱵᱟᱱᱟ ᱠᱮ, ᱱᱚᱣᱟ ᱫᱚ ᱟᱢ ᱪᱤᱠᱟᱛᱮᱢ ᱵᱟᱰᱟᱭ ᱫᱟᱲᱮᱭᱟᱜ ᱠᱟᱱᱟ ᱟᱨ ᱥᱮ ᱪᱤᱠᱟᱛᱮᱢ ᱨᱚᱲ ᱫᱟᱲᱮᱭᱟᱜ ᱠᱟᱱᱟ ᱱᱚᱣᱟ ᱠᱚ ᱠᱟᱛᱷᱟ? ᱟᱢ ᱪᱮᱫ ᱢᱤᱥᱚᱱᱟᱨᱤ ᱠᱚᱫᱚ ᱱᱚᱣᱟ ᱠᱚ ᱠᱟᱭᱛᱚ ᱠᱮᱫ ᱠᱟᱱᱟ ᱥᱮ ᱪᱮᱫ, ᱦᱟᱸ? ᱟᱨᱮ, ᱱᱚᱣᱟ ᱨᱮ ᱟᱢ ᱪᱮᱫ ᱦᱚᱸ ᱵᱟᱢ ᱵᱟᱲᱟᱭᱟ, ᱚᱱᱟᱛᱮ ᱟᱹᱣᱲᱤ ᱥᱟᱹᱣᱲᱤ ᱨᱚᱲ ᱜᱤᱰᱤ ᱠᱟᱜ ᱠᱟᱱᱟ ᱵᱟᱝ? ᱢᱮᱱᱠᱷᱟᱱ ᱢᱤᱥᱚᱱᱟᱨᱤ ᱨᱮᱱ ᱠᱚᱫᱚ ᱤᱥᱟᱹᱭ ᱵᱟᱠᱚ ᱵᱮᱱᱟᱣᱮᱫ ᱠᱚᱣᱟ᱾ ᱪᱮᱫᱟᱜ ᱮᱱᱛᱮ ᱟᱹᱫᱤᱵᱟᱹᱥᱤ ᱫᱚ ᱟᱹᱫᱤᱵᱟᱹᱥᱤ ᱠᱟᱱᱟ ᱠᱚ ᱥᱮ ᱥᱟᱱᱛᱟᱞ ᱫᱚᱠᱚ ᱥᱟᱱᱛᱟᱞ ᱠᱟᱱᱟ, ᱩᱱᱠᱩ ᱤᱥᱟᱹᱭ ᱵᱟᱠᱚ ᱵᱮᱱᱟᱣᱮᱫ ᱠᱚᱣᱟ᱾ ᱟᱨ ᱥᱮᱧ ᱨᱚᱲ ᱟᱹᱜᱩ ᱠᱟᱫᱟ ᱪᱟᱞᱟᱣᱮᱱ ᱵᱷᱤᱰᱤᱭᱳ ᱠᱚᱨᱮ, ᱟᱢᱤᱧ ᱨᱤᱯᱞᱟᱭ ᱮᱢ ᱟᱠᱟᱫ ᱢᱮ ᱛᱟᱦᱮᱸ ᱠᱟᱱᱟ, ᱤᱥᱟᱹᱭ ᱫᱷᱚᱨᱚᱢ ᱨᱮ ᱦᱤᱡᱩᱜ ᱠᱟᱱ ᱫᱚ ᱟᱠᱚᱣᱟᱜ ᱯᱟᱹᱛᱭᱟᱹᱣ ᱟᱨ ᱟᱠᱚᱣᱟᱜ ᱵᱤᱥᱣᱟᱹᱥ ᱤᱭᱟᱹ ᱛᱮᱜᱮ ᱠᱚ ᱦᱤᱡᱩᱜ ᱠᱟᱱᱟ᱾ ᱪᱮᱫᱟᱜ ᱡᱮ ᱟᱠᱚ ᱱᱚᱣᱟ ᱨᱮ ᱯᱟᱹᱛᱭᱟᱹᱣ ᱥᱮ ᱱᱚᱣᱟ ᱨᱮ ᱵᱤᱥᱣᱟᱹᱥ ᱠᱚ ᱧᱮᱞᱮᱫ ᱠᱟᱱᱟ, ᱚᱱᱟ ᱤᱭᱟᱹᱛᱮ᱾ ᱮᱱᱛᱮ ᱨᱮᱦᱚᱸ ᱩᱱᱠᱩ ᱟᱞᱮ ᱵᱟᱞᱮ ᱢᱮᱛᱟ ᱠᱚ ᱠᱟᱱᱟ ᱤᱥᱟᱹᱭᱚᱜ ᱯᱮ ᱢᱮᱱᱛᱮ ᱫᱚ, ᱢᱮᱱᱠᱷᱟᱱ ᱟᱠᱚᱣᱟᱜ ᱯᱟᱹᱛᱭᱟᱹᱣ, ᱟᱠᱚᱣᱟᱜ ᱵᱤᱥᱣᱟᱹᱥ ᱛᱮᱜᱮ ᱠᱚ ᱦᱤᱡᱩᱜ ᱠᱟᱱᱛᱮ ᱩᱱᱠᱩ ᱟᱞᱮ ᱞᱮ ᱟᱛᱟᱝ ᱮᱫ ᱠᱚᱣᱟ᱾ ᱱᱚᱣᱟ ᱢᱮᱱᱛᱮ ᱫᱚ ᱟᱞᱚᱢ ᱵᱩᱡᱷᱟᱹᱣᱟ ᱡᱮ ᱟᱹᱫᱤᱵᱟᱹᱥᱤ ᱠᱚᱫᱚ ᱤᱥᱟᱹᱭ ᱠᱚ ᱵᱮᱱᱟᱣᱮᱫ ᱠᱚᱣᱟ, ᱪᱮᱫᱟᱜ ᱡᱮ ᱟᱞᱮ ᱚᱠᱚᱭ ᱦᱚᱸ ᱤᱥᱟᱹᱭ ᱫᱚ ᱵᱟᱞᱮ ᱵᱮᱱᱟᱣᱮᱫ ᱠᱚᱣᱟ, ᱢᱮᱱᱠᱷᱟᱱ ᱟᱠᱚᱣᱟᱜ ᱯᱟᱹᱛᱭᱟᱹᱣ, ᱟᱠᱚᱣᱟᱜ ᱵᱤᱥᱣᱟᱹᱥ ᱤᱭᱟᱹ ᱛᱮᱜᱮ ᱤᱥᱟᱹᱭ ᱫᱷᱚᱨᱚᱢ ᱠᱚ ᱦᱟᱢᱮᱴᱮᱫ ᱠᱟᱱᱟ᱾ जितना आदिवासी ईसाई बना है, उसका डीलिस्टिंग किया जाए, माने एसटी सूची से हटाओ, उसको आरक्षण बंद करो, उसको फायदा, डबल फायदा मत दो। आदिवासी का भी फायदा, माइनॉरिटीज का भी फायदा। तो ये सब गलत हो रहा है, हम लोग उसके खिलाफ में ᱛᱚ ᱥᱟᱞᱠᱷᱟᱱ ᱢᱩᱨᱢᱩ ᱦᱚᱸ ᱚᱱᱠᱟᱭ ᱨᱚᱲ ᱦᱚᱪᱚᱭᱮᱫ ᱠᱟᱱᱟ ᱟᱨ ᱵᱚᱱ ᱵᱩᱡᱷᱟᱹᱣ ᱵᱷᱮᱜᱟᱨᱮᱫ ᱠᱟᱱᱟ ᱪᱮᱫ ᱮ ᱨᱚᱲ ᱮᱫᱟ ᱢᱮᱱᱛᱮ᱾ ᱟᱵᱚ ᱤᱥᱟᱹᱭ ᱦᱚᱲ ᱵᱤᱨᱩᱫᱽ ᱨᱮ ᱱᱩᱭ ᱫᱚ ᱢᱮᱱᱟᱭᱟ, ᱪᱮᱫᱟᱜ ᱮᱱᱛᱮ ᱟᱵᱚ ᱫᱚ ᱰᱟᱵᱚᱞ ᱯᱷᱟᱭᱫᱟ ᱵᱚᱱ ᱧᱟᱢ ᱮᱫᱟ᱾ ᱡᱮᱞᱮᱠᱟᱧ ᱢᱮᱱ ᱠᱮᱭᱟ, ᱢᱟᱭᱱᱚᱨᱤᱴᱤ ᱠᱷᱚᱱ ᱞᱟᱵᱷ ᱟᱨ ᱟᱹᱫᱤᱵᱟᱹᱥᱤ ᱠᱷᱚᱱ ᱞᱟᱵᱷ᱾ ᱱᱚᱣᱟ ᱤᱭᱟᱹᱛᱮ ᱵᱚᱞᱮ ᱤᱥᱟᱹᱭ ᱦᱚᱲ ᱠᱚᱫᱚ ᱰᱟᱵᱚᱞ ᱯᱷᱟᱭᱫᱟ ᱠᱚ ᱧᱟᱢᱮᱫ ᱠᱟᱱᱟ᱾ ᱚᱱᱟ ᱤᱭᱟᱹᱛᱮ ᱱᱩᱭ ᱫᱚ ᱚᱠᱟᱴᱟᱜ ᱞᱤᱥᱴ ᱨᱮ ᱟᱵᱚ ᱢᱮᱱᱟᱜ ᱵᱚᱱ, ᱚᱱᱟ ᱠᱷᱚᱱ ᱟᱵᱚᱭ ᱵᱷᱮᱜᱟᱨ ᱵᱚᱱᱟᱭ, ᱢᱮᱛᱟᱜ ᱢᱮ ᱰᱤᱞᱤᱥᱴᱤᱝ᱾ ᱪᱮᱫᱟᱜ ᱡᱮ ᱮᱥᱴᱤ ᱥᱩᱪᱤ ᱠᱷᱚᱱ ᱱᱩᱭ ᱫᱚ ᱦᱟᱴᱟᱣ ᱵᱚᱱᱮ ᱜᱚᱴᱟᱣ ᱠᱟᱫᱟ᱾ ᱪᱮᱫᱟᱜ ᱮᱱᱛᱮ ᱟᱵᱚ ᱫᱚ ᱰᱟᱵᱚᱞ ᱯᱷᱟᱭᱫᱟ ᱢᱮᱱᱟᱜ ᱛᱟᱵᱚᱱ ᱠᱟᱨᱚᱱ ᱛᱮ ᱱᱩᱭ ᱫᱚ ᱤᱥᱟᱹᱭ ᱦᱚᱲ ᱵᱤᱨᱩᱫᱽ ᱨᱮᱱ ᱠᱟᱱᱟᱭ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱟᱫᱚ ᱤᱧ ᱟᱢᱤᱧ ᱠᱩᱞᱤᱭᱮᱫ ᱢᱮᱭᱟ, ᱟᱞᱮ ᱢᱟ ᱡᱩᱫᱤ ᱵᱟᱱᱟᱨ ᱥᱮᱫ ᱠᱷᱚᱱ ᱯᱷᱟᱭᱫᱟ ᱞᱮ ᱧᱟᱢᱮᱫ ᱠᱟᱱ ᱠᱷᱟᱡ, ᱪᱤᱠᱟᱛᱮ ᱛᱚᱵᱮ ᱟᱞᱮ ᱱᱤᱛ ᱦᱟᱹᱵᱤᱡ ᱛᱮ ᱨᱮᱸᱜᱮᱡ ᱨᱮᱜᱮ ᱢᱮᱱᱟᱜ ᱞᱮᱭᱟ? ᱚᱱᱠᱟ ᱠᱷᱟᱡ ᱢᱟᱞᱮ ᱠᱤᱥᱟᱹᱲ ᱠᱚᱜᱼᱟ, ᱪᱮᱫ ᱵᱚᱞᱮ? ᱮᱱᱛᱮ ᱟᱞᱮ ᱢᱟᱞᱮ ᱠᱤᱥᱟᱹᱲ ᱠᱚᱜᱼᱟ, ᱮᱱᱛᱮ ᱦᱟᱱᱛᱮ ᱱᱟᱛᱮ ᱠᱷᱚᱡ ᱯᱷᱟᱭᱫᱟ ᱞᱮ ᱧᱟᱢᱮᱫ ᱠᱟᱱᱟ ᱥᱮ ᱞᱮ ᱞᱟᱵᱷ ᱮᱫ ᱠᱟᱱᱟ ᱢᱤᱫᱴᱮᱡ, ᱟᱨ ᱪᱮᱫ ᱡᱟᱹᱨᱩᱲ ᱠᱮᱞᱮᱭᱟ ᱡᱟᱦᱟᱱᱟᱜ ᱫᱚ? ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱱᱚᱣᱟ ᱠᱚ ᱥᱟᱱᱟᱢ ᱯᱚᱞᱤᱴᱤᱠᱥ ᱫᱚ ᱵᱟᱹᱜᱤᱭ ᱢᱮ᱾ ᱪᱮᱫᱟᱜ ᱡᱮ ᱮᱥᱴᱤ ᱥᱩᱪᱤ ᱠᱷᱚᱱ ᱦᱟᱴᱟᱣ ᱮᱢ ᱢᱮᱱᱮᱫ ᱠᱟᱱ ᱟᱨ ᱦᱟᱱᱛᱮ ᱱᱟᱛᱮ ᱠᱷᱚᱱ ᱰᱟᱵᱚᱞ ᱯᱷᱟᱭᱫᱟ ᱢᱮᱛᱟᱣ ᱞᱮ ᱠᱟᱱ ᱟᱨ ᱥᱮ ᱰᱤᱞᱤᱥᱴᱤᱝ ᱨᱮᱭᱟᱜ ᱮᱢ ᱨᱚᱲᱮᱫ ᱠᱟᱱ, ᱱᱚᱣᱟ ᱠᱚ ᱥᱟᱱᱟᱢ ᱠᱩᱠᱢᱩ ᱫᱚ ᱵᱟᱝ ᱯᱩᱨᱟᱹᱜ ᱛᱟᱢᱟ, ᱮᱠᱟᱞ ᱜᱮ ᱵᱟᱝ ᱯᱩᱨᱟᱹᱜ ᱛᱟᱢᱟ, ᱵᱩᱡᱷᱟᱹᱣ? ᱚᱱᱟ ᱤᱭᱟᱹᱛᱮ ᱡᱚᱛᱚ ᱦᱚᱲ ᱥᱟᱶᱛᱮ ᱥᱩᱞᱩᱠ ᱛᱟᱦᱮᱱ ᱢᱮ᱾ ᱥᱩᱞᱩᱠᱮᱢ ᱛᱟᱦᱮᱸ ᱞᱮᱱ ᱠᱷᱟᱡ ᱜᱮ ᱢᱤᱫ ᱢᱚᱛ ᱠᱟᱛᱮ ᱡᱟᱦᱟᱱᱟᱜ ᱜᱮᱵᱚᱱ ᱠᱚᱭ, ᱚᱱᱟ ᱫᱚ ᱡᱟᱹᱨᱩᱲ ᱜᱮ, ᱚᱠᱟ ᱵᱚᱱ ᱠᱷᱚᱡᱚᱜ ᱚᱱᱟ ᱫᱚ ᱡᱟᱹᱨᱩᱲ ᱜᱮᱵᱚᱱ ᱧᱟᱢᱟ, ᱟᱨ ᱵᱟᱝᱠᱷᱟᱡ ᱫᱚ ᱛᱤᱥ ᱨᱮᱦᱚᱸ ᱵᱟᱵᱚᱱ ᱧᱟᱢᱟ᱾ और जो भी आदिवासी या संताल दूसरा धर्म में जाएगा, तो आदिवासी नहीं है। ᱥᱟᱱᱛᱟᱞ ᱟᱹᱫᱤᱵᱟᱹᱥᱤ ᱠᱚᱫᱚ ᱮᱴᱟᱜ ᱫᱷᱚᱨᱚᱢ ᱨᱮᱠᱚ ᱪᱟᱞᱟᱣ ᱞᱮᱱᱠᱷᱟᱱ ᱩᱱᱠᱩ ᱫᱚ ᱵᱚᱞᱮ ᱟᱹᱫᱤᱵᱟᱹᱥᱤ ᱫᱚᱠᱚ ᱵᱟᱝ ᱠᱟᱱᱟ᱾ ᱪᱮᱫ ᱵᱚᱞᱮ ᱠᱷᱨᱤᱥᱴᱟᱱ ᱫᱷᱚᱨᱚᱢ ᱦᱟᱛᱟᱣ ᱛᱮᱫᱚ ᱪᱮᱫ ᱟᱹᱫᱤᱵᱟᱹᱥᱤ ᱥᱮ ᱥᱟᱱᱛᱟᱞ ᱫᱚᱠᱚ ᱵᱟᱝ ᱠᱟᱱᱟ? ᱦᱮᱸ, ᱟᱨᱮ ᱟᱞᱮᱭᱟᱜ ᱦᱚᱸᱪᱚ ᱥᱚᱢᱟᱡᱽ ᱢᱮᱱᱟᱜ ᱜᱮ᱾ ᱡᱩᱫᱤ ᱥᱚᱢᱟᱡᱽ ᱵᱟᱝ ᱛᱟᱦᱮᱸ ᱠᱚᱜᱼᱟ ᱛᱚᱵᱮ ᱱᱚᱣᱟ ᱯᱮ ᱨᱚᱲ ᱫᱟᱲᱮ ᱠᱮᱭᱟ, ᱢᱮᱱᱠᱷᱟᱱ ᱟᱞᱮᱭᱟᱜ ᱥᱚᱢᱟᱡᱽ ᱢᱟ ᱢᱮᱱᱟᱜ ᱜᱮ ᱛᱟᱞᱮ᱾ ᱟᱨ ᱥᱚᱢᱟᱡᱽ ᱨᱮ ᱞᱮᱠᱟᱛᱮ ᱢᱤᱫᱴᱮᱱ ᱱᱤᱛᱤ ᱱᱤᱭᱚᱢ, ᱞᱟᱭ ᱞᱟᱠᱪᱟᱨ, ᱰᱚᱵᱚᱜ ᱡᱚᱦᱟᱨ, ᱮᱱᱮᱡ ᱥᱮᱨᱮᱧ ᱟᱨ ᱡᱟᱭ ᱠᱤᱪᱷᱩ ᱡᱚᱛᱚ ᱠᱤᱪᱷᱩ ᱢᱮᱱᱟᱜᱼᱟ᱾ ᱪᱤᱠᱟᱛᱮ ᱟᱢᱮᱢ ᱢᱮᱱ ᱫᱟᱲᱮᱭᱟᱜ ᱠᱟᱱᱟ ᱡᱮ ᱩᱱᱠᱩ ᱫᱚ ᱟᱹᱫᱤᱵᱟᱹᱥᱤ ᱫᱚᱠᱚ ᱵᱟᱝ ᱠᱟᱱᱟ ᱢᱮᱱᱛᱮ? ᱟᱨᱮ ᱟᱞᱮ ᱫᱚ ᱵᱚᱞᱮ ᱛᱷᱚᱲᱟ ᱟᱯᱮᱭᱟᱜ ᱞᱮ ᱯᱟᱞᱚᱱᱟ ᱥᱮ ᱪᱮᱫ? ᱦᱮᱸ, ᱢᱮᱱᱠᱷᱟᱱ ᱡᱟ ᱠᱤᱪᱷᱩ ᱟᱞᱮ ᱫᱷᱚᱨᱚᱢ ᱞᱮ ᱵᱚᱫᱚᱞ ᱠᱟᱜ, ᱱᱚᱣᱟ ᱢᱟ ᱞᱟᱦᱟ ᱠᱷᱚᱱ ᱞᱟᱹᱭ ᱟᱹᱜᱩ ᱟᱠᱟᱫ ᱢᱮᱜᱮ᱾ ᱟᱞᱮ ᱫᱚ ᱥᱤᱨᱤᱯ ᱢᱚᱱ ᱞᱮ ᱵᱚᱫᱚᱞ ᱠᱟᱫᱟ, ᱟᱨ ᱥᱚᱢᱟᱡᱽ ᱫᱚ ᱛᱤᱥ ᱨᱮᱦᱚᱸ ᱵᱟᱞᱮ ᱵᱚᱫᱚᱞ ᱠᱟᱫᱟ᱾ ᱪᱮᱫᱟᱜ ᱮᱱᱛᱮ ᱟᱯᱮᱭᱟᱜ ᱛᱷᱚᱲᱟ ᱟᱞᱟᱜᱽ ᱧᱚᱜ ᱜᱮᱭᱟ ᱟᱨ ᱟᱞᱮᱭᱟᱜ ᱛᱷᱚᱲᱟ ᱟᱞᱟᱜᱽ ᱧᱚᱜ ᱜᱮᱭᱟ, ᱮᱱᱨᱮᱦᱚᱸ ᱥᱚᱢᱟᱡᱽ ᱢᱮᱱᱟᱜ ᱜᱮᱛᱟᱞᱮᱭᱟ᱾ क्योंकि जैसे धर्म बदल लेगा आदिवासी, उसका बंगा बुरु बदल जाएगा, परब त्योहार बदल जाएगा, राय रीत माने अरिचली बदल जाएगा, शादी विवाह श्राद्ध छठियार सब तो बदल जाएगा। ᱟᱨ ᱱᱚᱣᱟ ᱢᱟ ᱟᱞᱮᱭᱟᱜ ᱞᱮᱠᱟᱛᱮ ᱢᱮᱱᱟᱜ ᱜᱮᱛᱟᱞᱮ, ᱢᱮᱱᱠᱷᱟᱱ ᱟᱯᱮᱭᱟᱜ ᱫᱚ ᱛᱷᱚᱲᱤ ᱵᱚᱞᱮ ᱟᱞᱮ ᱞᱮ ᱢᱟᱱᱟᱣᱟ ᱥᱮ ᱪᱮᱫ, ᱦᱮᱸ ᱥᱮ, ᱟᱨ ᱥᱮ ᱞᱮ ᱯᱟᱞᱚᱱᱟ ᱥᱮ ᱪᱮᱫ? ᱦᱮᱸ? ᱟᱞᱮᱭᱟᱜ ᱨᱮ ᱚᱠᱟ ᱢᱮᱱᱟᱜ ᱛᱟᱞᱮ ᱚᱱᱟ ᱜᱮ ᱛᱷᱚᱨ ᱞᱮ ᱯᱟᱞᱚᱱ ᱠᱟᱱᱟ ᱟᱞᱮ ᱥᱮ, ᱟᱨ ᱚᱱᱟ ᱜᱮᱞᱮ ᱠᱟᱹᱢᱤ ᱠᱟᱱᱟ ᱛᱷᱚᱨ ᱟᱞᱮ ᱫᱚ᱾ ᱟᱨ ᱥᱮ ᱱᱚᱣᱟ ᱠᱚ ᱟᱢ ᱡᱚᱛᱚ ᱵᱚᱫᱚᱞᱮᱢ ᱨᱚᱲ ᱦᱚᱪᱚᱭᱮᱫ ᱠᱟᱱ, ᱱᱚᱣᱟ ᱠᱚᱫᱚ ᱪᱮᱫ ᱮᱢ ᱨᱚᱲᱮᱫ ᱠᱟᱱᱟ ᱟᱢ ᱫᱚ? ᱦᱮᱸ, ᱟᱞᱮ ᱫᱚ ᱵᱚᱞᱮ ᱛᱷᱚᱲᱟ ᱞᱮ ᱵᱚᱫᱚᱞ ᱠᱟᱫᱟ ᱥᱮ ᱪᱮᱫ? ᱚᱠᱟᱴᱟᱜ ᱫᱚ ᱯᱟᱹᱦᱤᱞ ᱚᱫᱷᱤᱠᱟᱨ ᱠᱷᱚᱱ ᱢᱮᱱᱟᱜᱼᱟ ᱟᱨ ᱱᱤᱛ ᱦᱚᱸ ᱪᱟᱞᱟᱜ ᱠᱟᱱᱟ ᱟᱨ ᱡᱩᱜᱽ ᱪᱮᱛᱟᱱ ᱡᱩᱜᱽ ᱦᱟᱹᱵᱤᱡ ᱱᱤᱭᱟᱹ ᱜᱮ ᱢᱮᱱᱟᱜᱼᱟ ᱟᱨ ᱥᱮ ᱡᱩᱜᱽ ᱪᱮᱛᱟᱱ ᱡᱩᱜᱽ ᱦᱟᱹᱵᱤᱡ ᱱᱤᱭᱟᱹ ᱜᱮ ᱛᱟᱦᱮᱱᱟ᱾ ᱮᱱᱛᱮ ᱨᱮᱦᱚᱸ ᱟᱞᱮ ᱫᱚ ᱵᱟᱞᱮ ᱵᱚᱫᱚᱞᱟ ᱟᱨ ᱛᱤᱥ ᱨᱮᱦᱚᱸ ᱵᱟᱝ ᱵᱚᱫᱚᱞᱚᱜ ᱛᱟᱞᱮ ᱜᱮᱭᱟ ᱱᱤᱭᱟᱹ ᱫᱚ᱾ अब मूर्ति पूजा करता है। अरे बोलना है तो अच्छे से बोलो, नहीं तो मत बोलो। ᱪᱮᱠᱟ ᱟᱢᱟᱜ ᱱᱚᱡᱚᱨ ᱨᱮ ᱟᱞᱮ ᱫᱚ ᱫᱚ ᱢᱩᱨᱛᱤ ᱯᱩᱡᱟᱹ ᱦᱚᱲ ᱠᱟᱱᱟᱞᱮ, ᱚᱱᱟᱛᱮ ᱢᱮᱱ ᱦᱚᱪᱚᱭᱮᱫᱟ ᱡᱮ ᱩᱱᱠᱩ ᱫᱚ ᱢᱩᱨᱛᱤ ᱯᱩᱡᱟᱹ ᱦᱚᱲ ᱠᱟᱱᱟ ᱠᱚ᱾ ᱟᱞᱮ ᱢᱟ ᱥᱤᱨᱤᱯ ᱩᱱᱠᱩᱣᱟᱜ ᱜᱚᱲᱦᱚᱱ ᱰᱷᱚᱯ ᱞᱮ ᱫᱚᱦᱚ ᱟᱠᱟᱫ, ᱚᱱᱟ ᱫᱚ ᱵᱚᱞᱮ ᱛᱷᱚᱲᱟ ᱞᱮ ᱯᱩᱡᱟᱹᱣᱟᱜ ᱠᱟᱱᱟ ᱟᱞᱮ ᱫᱚ᱾ ᱪᱤᱞᱤ ᱛᱚᱵᱮ ᱟᱯᱮ ᱫᱚ ᱢᱩᱨᱛᱤ ᱵᱟᱯᱮ ᱯᱩᱡᱟᱹᱣ ᱟᱠᱚ ᱠᱟᱱᱟ? ᱡᱮᱭᱥᱮ ᱠᱤᱧ ᱢᱮᱱ ᱠᱮᱭᱟ, ᱚᱱᱟ ᱠᱟᱴ ᱠᱚ ᱟᱨ ᱥᱤᱧ ᱪᱟᱸᱫᱳ ᱯᱮ ᱰᱚᱵᱚᱜ ᱟᱭ ᱠᱟᱱ, ᱱᱚᱣᱟ ᱫᱚ ᱪᱮᱫ ᱤᱥᱚᱨ ᱵᱤᱨᱩᱫᱽ ᱨᱮ ᱵᱟᱯᱮ ᱠᱟᱹᱢᱤᱭᱮᱫ ᱠᱟᱱᱛᱮ? ᱢᱟᱨᱮ ᱱᱤᱭᱚᱢ ᱵᱟᱭᱵᱮᱞ ᱠᱷᱚᱱ ᱵᱚᱱ ᱧᱮᱞᱟ, ᱮᱡᱮᱠᱤᱞ 8 ᱦᱟᱹᱴᱤᱧ 16 ᱟᱭᱟᱛ ᱠᱷᱚᱱ 18 ᱟᱭᱟᱛ ᱨᱮ, ᱩᱱᱤ ᱫᱚ ᱤᱧ ᱯᱨᱚᱵᱷᱩᱣᱟᱜ ᱢᱚᱱᱫᱤᱨ ᱨᱮᱭᱟᱜ ᱵᱷᱤᱛᱨᱤ ᱨᱟᱪᱟ ᱨᱮ ᱟᱹᱜᱩ ᱠᱤᱫᱤᱧᱟ᱾ ᱯᱨᱚᱵᱷᱩᱣᱟᱜ ᱢᱚᱱᱫᱤᱨ ᱨᱮᱭᱟᱜ ᱵᱚᱞᱚᱜ ᱫᱩᱣᱟᱹᱨ ᱴᱷᱮᱱ ᱫᱩᱣᱟᱹᱨ ᱟᱨ ᱯᱤᱸᱰ ᱛᱟᱞᱟᱨᱮ ᱟᱢᱫᱟᱡᱽ 25 ᱦᱚᱲ ᱠᱚ ᱛᱟᱦᱮᱸ ᱠᱟᱱᱟ᱾ ᱩᱱᱠᱩ ᱫᱚ ᱢᱚᱱᱫᱤᱨ ᱥᱮᱫ ᱠᱚ ᱫᱮᱭᱟᱣᱟᱠᱟᱫ ᱛᱟᱦᱮᱸ ᱠᱟᱱᱟ ᱟᱨ ᱯᱩᱨᱩᱵ ᱥᱮᱫ ᱥᱟᱢᱟᱝ ᱠᱟᱛᱮ ᱥᱤᱧ ᱪᱟᱸᱫᱚ ᱠᱚ ᱰᱚᱵᱚᱜ ᱟᱭ ᱠᱟᱱ ᱛᱟᱦᱮᱸ ᱠᱟᱱᱟ᱾ ᱩᱱᱤ ᱫᱚ ᱤᱧᱮ ᱢᱮᱛᱟᱫᱤᱧᱟ, "ᱮ ᱢᱟᱱᱣᱟ ᱦᱚᱯᱚᱱ, ᱟᱢᱮᱢ ᱧᱮᱞ ᱠᱮᱫᱟ ᱛᱷᱚ? ᱱᱚᱣᱟ ᱫᱚ ᱪᱮᱫ ᱥᱟᱫᱷᱟᱨᱚᱱ ᱠᱟᱛᱷᱟ ᱠᱟᱱᱟ ᱡᱮ ᱡᱟᱦᱩᱫᱟ ᱜᱷᱟᱨᱚᱸᱡᱽ ᱨᱮᱱ ᱠᱚ ᱱᱩᱱᱟᱹᱜ ᱦᱤᱨᱠᱷᱟᱹᱣᱟᱱᱟᱜ ᱠᱚ ᱠᱟᱹᱢᱤᱭᱟ, ᱚᱠᱟ ᱫᱚ ᱱᱚᱰᱮ ᱠᱚ ᱠᱟᱹᱢᱤ ᱠᱟᱱ? ᱱᱚᱣᱟ ᱫᱤᱥᱚᱢ ᱫᱚ ᱦᱤᱥᱠᱟᱹ ᱛᱮᱠᱚ ᱯᱮᱨᱮᱡ ᱟᱨ ᱤᱧᱟᱹᱜ ᱮᱫᱽᱨᱮ ᱦᱚᱸᱠᱚ ᱰᱷᱮᱨ ᱦᱚᱪᱚ ᱟᱠᱟᱫ ᱛᱤᱧᱟᱹ᱾ ᱩᱱᱠᱩ ᱦᱚᱲ ᱫᱚ ᱟᱠᱚᱣᱟᱜ ᱢᱩ ᱨᱮ ᱰᱷᱟᱹᱨᱣᱟᱹᱜ ᱠᱚ ᱫᱚᱦᱚ ᱠᱟᱱᱟ᱾ ᱚᱱᱟ ᱤᱭᱟᱹᱛᱮ ᱤᱧ ᱫᱚ ᱩᱱᱠᱩ ᱥᱟᱶᱛᱮ ᱮᱫᱽᱨᱮ ᱜᱤᱧ ᱵᱮᱵᱚᱦᱟᱨᱟ᱾ ᱩᱱᱠᱩ ᱫᱚ ᱤᱧᱟᱹᱜ ᱢᱮᱫ ᱥᱟᱢᱟᱝ ᱠᱷᱚᱱ ᱵᱟᱠᱚ ᱵᱟᱧᱪᱟᱣ ᱫᱟᱲᱮᱭᱟᱜᱼᱟ, ᱟᱨ ᱵᱟᱝ ᱫᱚ ᱤᱧᱟᱹᱜ ᱫᱟᱭᱟ ᱠᱚ ᱧᱟᱢ, ᱟᱨ ᱵᱟᱝ ᱫᱚ ᱤᱧ ᱩᱱᱠᱩᱧ ᱫᱟᱭᱟᱣᱟᱠᱚ᱾ ᱡᱟᱦᱟᱸ ᱛᱤᱱᱟᱹᱜ ᱩᱱᱠᱩ ᱫᱚ ᱤᱧᱟᱹᱜ ᱞᱩᱛᱩᱨ ᱯᱷᱮᱰ ᱨᱮ ᱟᱸᱴ ᱟᱲᱟᱝ ᱛᱮᱠᱚ ᱨᱟᱜᱽ, ᱮᱱᱦᱚᱸ ᱤᱧ ᱫᱚ ᱩᱱᱠᱩᱣᱟᱜ ᱵᱟᱹᱧ ᱟᱸᱡᱚᱢ ᱛᱟᱠᱚᱣᱟ᱾" ᱛᱚ ᱟᱸᱡᱚᱢ ᱠᱮᱫᱟᱢ ᱵᱟᱝ? ᱟᱨ ᱟᱯᱮ ᱟᱞᱮ ᱤᱥᱟᱹᱭ ᱦᱚᱲ ᱯᱮ ᱢᱮᱛᱟᱣ ᱞᱮ ᱠᱟᱱᱟ, ᱟᱞᱮ ᱫᱚ ᱵᱚᱞᱮ ᱢᱩᱨᱛᱤ ᱯᱩᱡᱟᱹ ᱦᱚᱲ ᱠᱟᱱᱟᱞᱮ ᱵᱟᱝ? ᱢᱮᱱᱠᱷᱟᱱ ᱱᱚᱰᱮ ᱟᱢᱮᱢ ᱵᱩᱡᱷᱟᱹᱣ ᱞᱮᱠᱷᱟᱡ ᱡᱮ ᱪᱟᱸᱫᱳ ᱜᱮ ᱟᱯᱮ ᱯᱮ ᱰᱚᱵᱚᱜ ᱟᱭ ᱠᱟᱱ, ᱢᱮᱱᱠᱷᱟᱱ ᱤᱥᱚᱨ ᱵᱟᱫ ᱠᱟᱛᱮ ᱟᱯᱮ ᱢᱟ ᱪᱟᱸᱫᱳ ᱯᱮ ᱰᱚᱵᱚᱜ ᱟᱭ ᱠᱟᱱ, ᱱᱚᱣᱟ ᱫᱚᱢ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱮᱱ ᱠᱟᱛᱷᱟ ᱟᱞᱮ ᱯᱮ ᱢᱮᱛᱟᱣ ᱞᱮ ᱠᱟᱱᱟ ᱢᱩᱨᱛᱤ ᱯᱩᱡᱟᱹ, ᱢᱩᱨᱛᱤ ᱯᱩᱡᱟᱹ, ᱢᱮᱱᱠᱷᱟᱱ ᱟᱯᱮ ᱢᱟ ᱰᱟᱭᱨᱮᱠᱴ ᱥᱤᱧ ᱪᱟᱸᱫᱳ ᱯᱮ ᱰᱚᱵᱚᱜ ᱟᱭ ᱠᱟᱱ᱾ ᱤᱥᱚᱨ ᱫᱮᱣᱟ ᱥᱮᱣᱟ ᱵᱟᱹᱜᱤ ᱠᱟᱛᱮ ᱟᱯᱮ ᱢᱟ ᱰᱟᱭᱨᱮᱠᱴ ᱥᱤᱧ ᱪᱟᱸᱫᱳ ᱜᱮᱯᱮ ᱰᱚᱵᱚᱜ ᱟᱭ ᱠᱟᱱ᱾ ᱟᱨᱦᱚᱸ ᱱᱚᱛᱮ ᱫᱟᱨᱮ ᱱᱟᱹᱲᱤ ᱠᱚᱯᱮ ᱰᱚᱵᱚᱜ ᱟᱜ ᱠᱟᱱᱟ᱾ ᱫᱟᱨᱮ ᱱᱟᱹᱲᱤ ᱠᱚᱢᱟ ᱤᱥᱚᱨ ᱜᱮ ᱥᱤᱨᱡᱟᱹᱣ ᱟᱠᱟᱫ ᱥᱮ ᱩᱱᱤ ᱜᱮ ᱵᱮᱱᱟᱣ ᱟᱠᱟᱫ᱾ ᱚᱱᱟ ᱵᱚᱫᱚᱞ ᱛᱮ ᱚᱱᱟ ᱠᱚ ᱵᱟᱫ ᱠᱟᱛᱮ ᱟᱯᱮ ᱰᱟᱭᱨᱮᱠᱴ ᱤᱥᱚᱨ ᱜᱮ ᱫᱮᱣᱟ ᱥᱮᱣᱟᱭ ᱯᱮ᱾ ᱪᱮᱫᱟᱜ ᱮᱱᱛᱮ ᱩᱱᱤ ᱜᱮ ᱡᱚᱛᱚ ᱢᱟᱱᱣᱟᱭ ᱥᱤᱨᱡᱟᱹᱣ ᱟᱠᱟᱫ ᱵᱚᱱᱟ᱾ ᱡᱟᱦᱟᱸ ᱛᱤᱱᱟᱹᱜ ᱫᱟᱨᱮ ᱱᱟᱹᱲᱤ ᱠᱚ ᱡᱚᱛᱚ ᱜᱮ ᱩᱱᱤ ᱜᱮ ᱥᱤᱨᱡᱟᱹᱣ ᱟᱠᱟᱫᱟ᱾ ᱟᱞᱮ ᱫᱚ ᱮᱱᱛᱮ ᱩᱱᱤ ᱜᱮᱞᱮ ᱫᱮᱣᱟ ᱥᱮᱣᱟᱭ ᱠᱟᱱᱟ, ᱮᱱᱛᱮ ᱨᱮᱦᱚᱸ ᱟᱞᱮ ᱫᱚ ᱢᱩᱨᱛᱤ ᱯᱩᱡᱟᱹ ᱦᱚᱲ ᱫᱚᱞᱮ ᱵᱟᱝ ᱠᱟᱱᱟ᱾ ᱵᱟᱭᱵᱮᱞ ᱠᱷᱚᱱ ᱵᱚᱱ ᱧᱮᱞᱟ ᱟᱹᱠᱤᱞ ᱨᱮᱭᱟᱜ ᱯᱩᱛᱷᱤ 13 ᱦᱟᱹᱴᱤᱧ 10 ᱟᱭᱟᱛ ᱠᱷᱚᱱ 12 ᱟᱭᱟᱛ ᱨᱮ, ᱢᱮᱱᱠᱷᱟᱱ ᱩᱱᱠᱩ ᱫᱚᱠᱚ ᱟᱵᱷᱟᱜᱤᱭᱟᱹ ᱜᱮᱭᱟ, ᱚᱠᱚᱭ ᱫᱚ ᱜᱚᱡ ᱡᱤᱱᱤᱥ ᱠᱚᱨᱮ ᱵᱷᱚᱨᱥᱟ ᱠᱟᱛᱮ ᱢᱟᱱᱣᱟ ᱛᱤ ᱛᱮ ᱵᱮᱱᱟᱣᱟᱜ ᱡᱤᱱᱤᱥ ᱜᱮ ᱤᱥᱚᱨ ᱠᱚ ᱢᱮᱛᱟᱜ ᱠᱟᱱ, ᱡᱮᱞᱮᱠᱟ ᱜᱟᱹᱠᱷᱩᱲ ᱛᱮ ᱜᱚᱲᱦᱚᱱ ᱟᱠᱟᱱ ᱥᱚᱱᱟ ᱨᱩᱯᱟᱹ, ᱡᱟᱱᱣᱟᱨ ᱠᱚᱣᱟᱜ ᱢᱩᱨᱛᱤ ᱠᱚ ᱥᱮ ᱡᱟᱦᱟᱱ ᱟᱹᱣᱲᱤ ᱫᱷᱤᱨᱤ ᱠᱚ, ᱚᱠᱟ ᱫᱚ ᱡᱟᱦᱟᱸᱭ ᱥᱮᱫᱟᱭ ᱦᱚᱲᱟᱜ ᱛᱤ ᱨᱮᱭᱟᱜ ᱠᱟᱹᱢᱤ ᱠᱟᱱ᱾ ᱢᱤᱫᱴᱮᱡ ᱜᱟᱹᱠᱷᱩᱲ ᱠᱟᱴ ᱢᱤᱥᱛᱨᱤ, ᱩᱱᱤ ᱫᱚ ᱢᱤᱫᱴᱮᱱ ᱵᱮᱥ ᱫᱟᱨᱮᱭᱮ ᱢᱟᱜ ᱵᱷᱤᱸᱫᱟᱹᱲᱮᱫ ᱠᱟᱱᱟ, ᱚᱱᱟ ᱨᱮᱭᱟᱜ ᱡᱚᱛᱚ ᱵᱟᱠᱞᱟᱜ ᱵᱷᱟᱹᱜᱤ ᱥᱟᱹᱦᱤᱡ ᱛᱮᱭᱮ ᱯᱩᱴᱩᱨ ᱜᱤᱰᱤᱭᱮᱫ ᱠᱟᱱᱟ ᱟᱨ ᱟᱡ ᱮ ᱵᱟᱰᱟᱭ ᱞᱮᱠᱟ ᱟᱹᱰᱤ ᱜᱟᱹᱠᱷᱩᱲ ᱥᱟᱞᱟᱜ ᱫᱤᱱᱟᱹᱢ ᱠᱟᱹᱢᱤ ᱨᱮ ᱵᱮᱵᱚᱦᱟᱨᱚᱜ ᱥᱟᱯᱟᱵ ᱮ ᱵᱮᱱᱟᱣᱮᱫ ᱠᱟᱱᱟ᱾ ᱟᱡᱟᱜ ᱠᱟᱹᱢᱤ ᱠᱷᱚᱱ ᱥᱟᱨᱮᱡᱚᱜ ᱪᱷᱟᱹᱭᱞᱟᱹᱜ ᱫᱚ ᱟᱡᱟᱜ ᱫᱟᱠᱟ ᱤᱥᱤᱱ ᱞᱟᱹᱜᱤᱫ ᱮ ᱴᱷᱮᱠᱟᱣᱟ ᱟᱨ ᱚᱱᱠᱟᱛᱮ ᱟᱡ ᱮ ᱡᱚᱢ ᱵᱤᱜ ᱠᱟᱱᱟ᱾ ᱟᱨᱦᱚᱸ ᱟᱯᱮ ᱫᱟᱨᱮ ᱯᱮ ᱫᱮᱣᱟ ᱥᱮᱣᱟᱜ ᱠᱟᱱ ᱵᱟᱵᱚᱛ ᱨᱮ ᱤᱥᱚᱨ ᱪᱮᱫ ᱮ ᱢᱮᱱᱮᱫ ᱠᱟᱱᱟ? ᱟᱫᱚ ᱱᱚᱣᱟ ᱟᱨᱦᱚᱸ ᱵᱟᱭᱵᱮᱞ ᱠᱷᱚᱱ ᱵᱚᱱ ᱧᱮᱞᱟ, ᱤᱥᱟᱭᱟᱥ ᱟᱜ ᱯᱩᱛᱷᱤ ᱨᱮ 1 ᱦᱟᱹᱴᱤᱧ 29 ᱟᱭᱟᱛ ᱠᱷᱚᱱ 31 ᱟᱭᱟᱛ ᱦᱟᱹᱵᱤᱡ᱾ ᱟᱯᱮ ᱫᱚ ᱚᱠᱟ ᱵᱟᱹᱞᱩᱫ ᱫᱟᱨᱮ ᱟᱹᱰᱤ ᱯᱮ ᱠᱩᱥᱤᱭᱟᱜ ᱠᱟᱱ, ᱟᱯᱮ ᱫᱚ ᱫᱚ ᱚᱱᱟ ᱤᱭᱟᱹᱛᱮ ᱞᱟᱡᱟᱜ ᱦᱩᱭᱩᱜ ᱛᱟᱯᱮᱭᱟ᱾ ᱚᱠᱟ ᱵᱟᱜᱽᱣᱟᱱ ᱤᱭᱟᱹᱛᱮ ᱟᱯᱮ ᱫᱚᱯᱮ ᱜᱚᱨᱚᱵᱟᱜ ᱠᱟᱱ ᱛᱟᱦᱮᱸ ᱠᱟᱱᱟ, ᱟᱯᱮ ᱫᱚ ᱚᱱᱟ ᱤᱭᱟᱹ ᱛᱮᱯᱮ ᱵᱟᱫᱱᱟᱢ ᱩᱛᱟᱹᱨᱚᱜᱼᱟ᱾ ᱟᱯᱮ ᱫᱚᱯᱮ ᱚᱱᱟ ᱵᱟᱹᱞᱩᱫ ᱫᱟᱨᱮ ᱞᱮᱠᱟᱜᱼᱟ, ᱚᱱᱮ ᱚᱱᱟ ᱨᱮᱭᱟᱜ ᱥᱟᱠᱟᱢ ᱫᱚ ᱨᱚᱦᱚᱲ ᱟᱠᱟᱱ᱾ ᱟᱯᱮ ᱫᱚᱯᱮ ᱚᱱᱟ ᱵᱟᱜᱽᱣᱟᱱ ᱞᱮᱠᱟᱜᱼᱟ, ᱚᱱᱮ ᱚᱱᱟ ᱫᱚ ᱚᱠᱚᱭ ᱦᱚᱸ ᱵᱟᱠᱚ ᱯᱟᱴᱟᱣᱮᱫ ᱠᱟᱱ᱾ ᱫᱟᱲᱮᱭᱟᱱ ᱦᱚᱲ ᱫᱚ ᱨᱚᱦᱚᱲ ᱞᱮᱠᱟ, ᱟᱨ ᱩᱱᱤᱭᱟᱜ ᱵᱮᱱᱟᱣᱟᱜ ᱢᱩᱨᱛᱤ ᱫᱚ ᱚᱴᱮᱡ ᱥᱮᱸᱜᱮᱞ ᱦᱩᱭ ᱠᱟᱛᱮ ᱵᱟᱱᱟᱨ ᱢᱤᱫ ᱫᱷᱚᱢ ᱛᱮᱠᱤᱱ ᱡᱩᱞᱩᱜᱼᱟ, ᱟᱨ ᱚᱱᱟ ᱤᱬᱤᱡ ᱠᱚᱫᱚ ᱪᱤᱞᱤ ᱦᱚᱸ ᱵᱟᱹᱱᱩᱜ ᱠᱚᱣᱟ᱾ ᱛᱚ ᱟᱸᱡᱚᱢ ᱠᱮᱫᱟᱢ, ᱦᱚᱸᱜᱼᱚ ᱱᱟ ᱠᱟᱱᱟ ᱤᱥᱚᱨᱟᱜ ᱤᱫᱨᱤ᱾ ᱡᱟᱦᱟᱸᱭ ᱤᱥᱚᱨ ᱵᱟᱹᱜᱤ ᱠᱟᱛᱮ ᱫᱟᱨᱮ ᱱᱟᱹᱲᱤ, ᱥᱤᱧ ᱪᱟᱸᱫᱚ, ᱧᱤᱫᱟᱹ ᱪᱟᱸᱫᱚ, ᱥᱮ ᱡᱟᱦᱟᱸ ᱛᱤᱱᱟᱹᱜ ᱢᱮᱱᱟᱜ ᱥᱤᱨᱡᱚᱱ ᱡᱤᱱᱤᱥ ᱟᱵᱚ ᱵᱚᱱ ᱰᱚᱵᱚᱜ ᱟᱜ ᱠᱷᱟᱡ, ᱤᱥᱚᱨ ᱫᱚ ᱡᱟᱹᱨᱩᱲ ᱜᱮ ᱟᱵᱚᱭ ᱥᱟᱹᱡᱟᱹᱭ ᱵᱚᱱᱟ᱾ ᱢᱤᱫ ᱫᱤᱱ ᱦᱤᱞᱳᱜ ᱫᱚ ᱚᱠᱟᱛᱮᱢ ᱪᱟᱞᱟᱜᱼᱟ? ᱢᱤᱫ ᱫᱤᱱ ᱦᱤᱞᱳᱜ ᱜᱚᱡ ᱠᱟᱛᱮ ᱢᱟ ᱚᱸᱰᱮ ᱜᱮᱢ ᱪᱟᱞᱟᱜᱼᱟ ᱦᱟᱸᱜ, ᱢᱮᱱᱠᱷᱟᱱ ᱟᱢ ᱡᱟᱹᱨᱩᱲ ᱜᱮᱢ ᱥᱟᱹᱡᱟᱹᱭ ᱫᱚᱢ ᱧᱟᱢ ᱜᱮᱭᱟᱢ᱾ ᱪᱮᱫᱟᱜ ᱡᱮ ᱟᱢ ᱤᱥᱚᱨ ᱵᱤᱨᱩᱫᱷ ᱨᱮᱢ ᱠᱟᱹᱢᱤ ᱟᱠᱟᱫᱟ᱾ ᱟᱨ ᱟᱢ ᱢᱩᱨᱛᱤ ᱵᱟᱵᱚᱛ ᱨᱮᱢ ᱨᱚᱲ ᱵᱟᱲᱟᱭᱮᱫᱟ, ᱟᱞᱮ ᱢᱩᱨᱛᱤ ᱯᱩᱡᱟᱹ ᱦᱚᱲ ᱜᱮᱞᱮ ᱵᱟᱝ ᱠᱟᱱᱟ᱾ ᱡᱤᱥᱩ ᱢᱟᱹᱥᱤ ᱟᱯᱮ ᱫᱚ ᱢᱩᱨᱛᱤ ᱯᱮ ᱢᱮᱛᱟᱭ ᱠᱟᱱᱟ ᱵᱟᱝ? ᱡᱤᱥᱩ ᱢᱟᱹᱥᱤ ᱟᱡ ᱤᱥᱚᱨ ᱠᱷᱩᱫ ᱛᱮᱫ ᱠᱟᱱᱟᱭ᱾ ᱪᱮᱫᱟᱜ ᱮᱱᱛᱮ ᱢᱟᱱᱣᱟ ᱢᱩᱴᱷᱟᱹᱱ ᱞᱮᱠᱟᱛᱮ ᱱᱩᱭ ᱫᱚ ᱟᱡ ᱛᱮᱜᱮ ᱦᱮᱡ ᱟᱠᱟᱱᱟᱭ, ᱟᱨ ᱥᱮ ᱢᱟᱱᱣᱟ ᱥᱚᱵᱷᱟᱵ ᱞᱮᱠᱟᱛᱮ ᱥᱮᱨᱢᱟ ᱨᱮ ᱤᱥᱚᱨ ᱥᱟᱶᱛᱮ ᱛᱟᱦᱮᱸ ᱠᱟᱱᱟ᱾ ᱟᱨ ᱤᱥᱚᱨ ᱵᱤᱨᱩᱫᱷ ᱠᱚ ᱠᱟᱹᱭ ᱠᱮᱫ ᱛᱮ ᱥᱟᱱᱟᱢ ᱢᱟᱱᱣᱟ ᱜᱮ ᱛᱮᱦᱮᱧ ᱡᱤᱥᱩ ᱢᱟᱹᱥᱤ ᱠᱩᱞ ᱚᱪᱚᱭᱮᱱᱟᱭ ᱢᱟᱹᱨᱤᱭᱟᱣᱟᱜ ᱠᱩᱠᱷᱤ ᱨᱮ᱾ ᱟᱨ ᱩᱱᱤ ᱫᱚ ᱤᱥᱚᱨ ᱜᱮ ᱛᱟᱦᱮᱸ ᱠᱟᱱᱟ, ᱟᱨ ᱩᱱᱤ ᱡᱟᱱᱟᱢ ᱮᱱᱟ ᱢᱟᱹᱨᱤᱭᱟᱣᱟᱜ ᱠᱩᱠᱷᱤ ᱠᱷᱚᱱ᱾ ᱟᱨ ᱩᱱᱤ ᱡᱟᱦᱟᱸᱭ ᱵᱚᱱ ᱢᱮᱛᱟᱭ ᱠᱟᱱ ᱡᱤᱥᱩ ᱢᱟᱹᱥᱤ, ᱮᱱᱛᱮ ᱱᱩᱭ ᱫᱚᱭ ᱢᱩᱨᱛᱤ ᱫᱚᱭ ᱵᱟᱝ ᱠᱟᱱᱟ, ᱮᱱᱛᱮ ᱢᱟᱱᱣᱟ ᱫᱚᱭ ᱵᱟᱝ ᱠᱟᱱᱟ᱾ ᱪᱮᱫᱟᱜ ᱮᱱᱛᱮ ᱩᱱᱤ ᱤᱥᱚᱨ ᱴᱷᱮᱱ ᱠᱷᱚᱱ ᱜᱮᱭ ᱦᱮᱡ ᱟᱠᱟᱱᱟ, ᱚᱱᱟ ᱤᱭᱟᱹᱛᱮ ᱱᱩᱭ ᱤᱥᱚᱨ ᱠᱟᱱ ᱜᱮᱭᱟᱭ᱾ ᱮᱱᱛᱮ ᱨᱮᱦᱚᱸ ᱟᱯᱮ ᱱᱚᱣᱟᱧ ᱢᱮᱛᱟ ᱯᱮ ᱠᱟᱱᱟ, ᱢᱟᱱᱣᱟ ᱨᱩᱯ ᱦᱟᱛᱟᱣ ᱠᱟᱛᱮ ᱡᱤᱥᱩ ᱟᱡ ᱜᱮ ᱦᱮᱡ ᱞᱮᱱᱟ, ᱮᱱᱛᱮ ᱱᱩᱭ ᱫᱚᱭ ᱤᱥᱚᱨ ᱜᱮ ᱛᱟᱦᱮᱸ ᱠᱟᱱᱟ, ᱟᱨ ᱥᱮ ᱤᱥᱚᱨ ᱥᱟᱶ ᱛᱮᱜᱮ ᱛᱟᱦᱮᱸ ᱠᱟᱱᱟᱭ, ᱟᱨ ᱥᱮ ᱱᱤᱛ ᱦᱚᱸᱭ ᱤᱥᱚᱨ ᱠᱟᱱ ᱜᱮᱭᱟᱭ᱾ ᱟᱫᱚ ᱢᱟᱹᱥᱤ ᱨᱮᱱ ᱵᱚᱭᱦᱟ ᱠᱚ, ᱛᱮᱦᱮᱧᱟᱜ ᱵᱷᱤᱰᱤᱭᱳ ᱨᱮ ᱱᱤᱝᱠᱟ ᱞᱮᱠᱟ ᱛᱮᱵᱚᱱ ᱵᱩᱡᱷᱟᱹᱣ ᱵᱷᱮᱜᱟᱨᱮᱫ ᱠᱟᱱᱟ ᱡᱮ ᱥᱟᱞᱠᱷᱟᱱ ᱢᱩᱨᱢᱩ ᱟᱵᱚ ᱤᱥᱟᱹᱭ ᱦᱚᱲ ᱩᱯᱚᱨ ᱨᱮ ᱪᱮᱫ ᱢᱚᱛᱞᱚᱵ ᱛᱟᱭ ᱟᱨ ᱪᱮᱫ ᱫᱚ ᱵᱟᱝ, ᱱᱚᱣᱟ ᱯᱩᱨᱟᱹ ᱵᱚᱱ ᱵᱩᱡᱷᱟᱹᱣᱮᱫ ᱠᱟᱱᱟ᱾ ᱟᱫᱚ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢ ᱛᱚᱨᱟ ᱟᱫᱮᱭᱟ᱾ ᱟᱫᱚ ᱱᱚᱣᱟ ᱠᱚ ᱢᱩᱫᱽ ᱨᱮ ᱱᱚᱝᱠᱟ ᱞᱮᱠᱟ ᱵᱚᱱ ᱵᱩᱡᱷᱟᱹᱣ ᱵᱷᱮᱜᱟᱨᱚᱜ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱱᱮᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾